And the first position goes to Buddhiram Soren. Buddhiram Soren from Udalguri. पहला संथाली लड़का बुद्धिराम सोरेन गुवाहाटी में हैट्रिक मार के पहला स्थान पर अपना जगह बना लिया नेशनल लेवल में। तो उसके विषय में थोड़ा कुछ जानने के लिए हम लोग कोशिश करेंगे, ठीक है? तो सानाम ᱠᱚ ᱛᱟᱦᱚᱞᱮ ᱡᱚᱦᱟᱨ᱾ हम लोग क्या बोलते हैं, हम बुद्धिराम का घर में आया है और पहुंच गया जैसे तैसे। हम लोग नहीं देखा था। अभी जो हैट्रिक मारा था गुवाहाटी में, तो हम थोड़ा उसका डिटेल्स, उसके बारे में हम लोग जानने के लिए कोशिश करेंगे, तो इसलिए आए हैं। तो वो लोग जो से कंफर्टेबल मिलेंगे बोलने के लिए, तो वही से वो लोग बात करेंगे, तो आप लोग बुरा मत मानिए, ठीक है? तो हम उन लोगों को पूछते हैं, मतलब वो क्या से बोलने के लिए चाहेंगे। तो हिंदी में बोला है, ठीक है, वो लोग संताल से कंफर्टेबल मिलते हैं, तो संताल से वो लोग बोलेंगे। ᱟᱹᱞᱤᱧ ᱵᱟᱸᱠᱩᱲᱟ ᱰᱤᱥᱴᱨᱤᱠᱴ, ᱥᱚᱨᱤ, ᱞᱟᱦᱟ ᱛᱮᱢᱟ ᱵᱟᱸᱠᱩᱲᱟ ᱰᱤᱥᱴᱨᱤᱠᱴ ᱛᱟᱦᱮᱸ ᱠᱟᱱᱟ, ᱱᱤᱛᱚᱜ ᱛᱟᱢᱩᱞᱯᱩᱨ ᱰᱤᱥᱴᱨᱤᱠᱴ ᱨᱮ᱾ ᱛᱚ ᱚᱸᱰᱮ ᱠᱷᱚᱱ ᱟᱹᱞᱤᱧ ᱞᱤᱧ ᱤᱭᱟᱹ ᱦᱮᱡ ᱠᱟᱱᱟ᱾ ᱛᱚ ᱟᱹᱞᱤᱧ ᱞᱟᱦᱟ ᱠᱷᱚᱵᱚᱨ ᱞᱤᱧ ᱵᱟᱰᱟᱭ ᱞᱮᱫᱟ ᱡᱮ ᱵᱩᱫᱷᱩᱨᱟᱢ ᱥᱚᱨᱮᱱ ᱚᱸᱰᱮ ᱩᱫᱟᱞᱜᱩᱲᱤ ᱠᱷᱚᱱ ᱜᱩᱣᱟᱦᱟᱴᱤ ᱠᱷᱮᱞᱟᱭ ᱪᱟᱞᱟᱣ ᱞᱮᱱᱟᱭ᱾ ᱠᱷᱮᱞᱟᱭ ᱪᱟᱞᱟᱣ ᱮᱱᱟ, ᱚᱸᱰᱮ ᱢᱚᱡᱽ ᱨᱮᱡᱟᱞᱴ ᱮ ᱟᱹᱜᱩ ᱠᱮᱫᱟᱭ᱾ ᱛᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱛᱚ ᱚᱱᱟᱜᱮ ᱵᱚᱞᱮ ᱚᱠᱟ ᱟᱵᱚᱨᱮᱱ ᱦᱚᱲ ᱢᱟᱱᱮ ᱚᱱᱠᱟ ᱱᱤᱛᱚᱜ ᱢᱟᱱᱮ ᱚᱠᱟ ᱱᱮᱥᱱᱮᱞ ᱞᱮᱵᱮᱞ ᱨᱮᱠᱚ ᱪᱟᱞᱟᱜ ᱠᱟᱱᱟ, ᱫᱤᱞᱞᱤ ᱠᱚ ᱪᱟᱞᱟᱜᱼᱟ ᱠᱷᱮᱞᱟ ᱵᱟᱠᱷᱨᱟ ᱛᱮ᱾ ᱠᱷᱮᱞᱟ ᱵᱟᱠᱷᱨᱟ, ᱦᱳᱭ᱾ ᱛᱚ ᱢᱟᱱᱮ ᱟᱵᱚᱨᱮᱱ ᱦᱚᱲ ᱢᱟᱱᱮ ᱞᱟᱦᱟ ᱛᱮ ᱚᱱᱠᱟ ᱵᱟᱝ ᱟᱸᱡᱚᱢ ᱠᱟᱱ ᱛᱟᱦᱮᱱᱟ᱾ ᱛᱚ ᱟᱵᱚ ᱦᱚᱲ ᱚᱱᱠᱟ ᱢᱮᱱᱟᱜ ᱟᱠᱟᱫ ᱠᱚᱣᱟ ᱥᱮ ᱚᱱᱠᱟ ᱟᱵᱚ ᱟᱥᱟᱢ ᱠᱷᱚᱱ ᱢᱟᱱᱮ ᱚᱱᱠᱟ ᱪᱟᱞᱟᱜ ᱦᱚᱲ ᱢᱟᱱᱮ ᱥᱮ ᱫᱤᱞᱞᱤ ᱛᱮ ᱱᱮᱥᱱᱮᱞ ᱞᱮᱵᱮᱞ ᱮᱛᱷᱞᱮᱴᱤᱠ ᱠᱷᱮᱞᱟ ᱵᱟᱠᱷᱨᱟ ᱛᱮ ᱚᱠᱚᱭ ᱵᱚᱱ ᱢᱮᱛᱟᱜ ᱠᱚᱣᱟ? ᱠᱟᱹᱴᱤᱡ ᱠᱷᱚᱱ ᱚᱠᱚᱭ ᱱᱤᱛᱚᱜ ᱠᱚ ᱨᱟᱠᱟᱵ ᱪᱟᱞᱟᱜ ᱠᱟᱱ ᱡᱩᱣᱟᱹᱱ ᱠᱚ, ᱡᱩᱣᱟᱹᱱ ᱠᱚᱲᱟ ᱠᱩᱲᱤ ᱠᱚ, ᱥᱮ ᱩᱱᱠᱩ ᱠᱚ ᱱᱤᱛᱚᱜ ᱱᱤᱭᱟᱹ ᱫᱚ ᱟᱹᱰᱤ ᱟᱭᱢᱟ ᱪᱟᱱᱥ ᱚᱱᱠᱟ ᱧᱟᱢ ᱠᱟᱱᱟ᱾ ᱥᱮ ᱢᱤᱫ ᱦᱤᱥᱟᱹᱵ ᱛᱮ ᱢᱮᱱ ᱞᱮᱠᱷᱟᱡ ᱥᱮ ᱟᱵᱚᱨᱮᱱ ᱚᱠᱚᱭ ᱵᱩᱫᱷᱩᱨᱟᱢ ᱵᱚᱭᱦᱟ, ᱩᱱᱤ ᱱᱤᱛᱚᱜ ᱢᱮᱱ ᱞᱮᱠᱷᱟᱡ ᱢᱤᱫ ᱦᱮᱴᱨᱤᱠ ᱮ ᱢᱟᱨᱟᱣ ᱠᱟᱫᱟᱭ ᱢᱮᱱ ᱞᱮᱠᱷᱟᱡ᱾ ᱛᱚ ᱚᱱᱟᱜᱮ ᱪᱮᱫ ᱠᱚ ᱢᱮᱛᱟᱜᱼᱟ, ᱟᱯᱮ ᱱᱤᱭᱟᱹ ᱚᱲᱟᱜ ᱥᱮᱫ ᱠᱷᱚᱱ ᱵᱟᱲᱟᱭ ᱥᱟᱱᱟᱭᱮᱫᱤᱧ ᱠᱟᱱᱟ, ᱢᱟᱱᱮ ᱪᱮᱫ ᱞᱮᱠᱟ ᱱᱩᱭ ᱵᱩᱫᱷᱩᱨᱟᱢ ᱥᱚᱨᱮᱱ, ᱪᱮᱫ ᱞᱮᱠᱟ ᱟᱯᱮ ᱜᱚᱲᱚ ᱪᱮᱫ ᱞᱮᱠᱟ ᱯᱮ ᱮᱢᱟᱭ ᱠᱟᱱᱟ, ᱪᱮᱫ ᱞᱮᱠᱟ ᱥᱟᱯᱳᱨᱴ ᱯᱮ ᱮᱢᱟᱭ ᱠᱟᱱᱟ ᱚᱲᱟᱜ ᱥᱮᱫ ᱠᱷᱚᱱ, ᱛᱷᱚᱲᱟ ᱟᱯᱮ ᱥᱮᱫ ᱠᱷᱚᱱ ᱵᱟᱲᱟᱭ ᱥᱟᱱᱟᱭᱮᱫ ᱞᱤᱧᱟ᱾ ᱚᱱᱟᱜᱮ ᱵᱚᱞᱮ, ᱟᱨ ᱪᱮᱫ ᱠᱚ ᱢᱮᱛᱟᱜᱼᱟ, ᱟᱵᱚᱨᱮᱱ ᱞᱟᱹᱴᱩ ᱞᱟᱹᱴᱩ ᱦᱚᱲ ᱴᱷᱮᱱ ᱠᱷᱚᱱ ᱟᱵᱮ ᱪᱮᱫ ᱯᱮ ᱢᱮᱱ ᱡᱚᱝ ᱠᱟᱱᱟ, ᱢᱟᱱᱮ ᱪᱮᱫ ᱞᱮᱠᱟ ᱢᱟᱱᱮ ᱯᱨᱚᱛᱷᱚᱢ ᱵᱟᱨ, ᱢᱟᱱᱮ ᱯᱨᱚᱛᱷᱚᱢ ᱢᱟᱱᱮ ᱦᱮᱴᱨᱤᱠ ᱮ ᱢᱟᱨᱟᱣ ᱠᱮᱫᱟ ᱜᱩᱣᱟᱦᱟᱴᱤ ᱨᱮ᱾ ᱟᱨ ᱱᱤᱛᱚᱜ ᱱᱮᱥᱱᱟᱞ ᱛᱮᱠᱚ ᱪᱟᱞᱟᱜ ᱠᱟᱱᱟ ᱦᱟᱸᱜ᱾ ᱟᱵᱚᱨᱮᱱ ᱞᱟᱹᱴᱩ ᱞᱟᱹᱴᱩ ᱢᱟᱦᱟᱥᱚᱭ ᱠᱚ ᱢᱮᱱᱟᱜ ᱠᱚᱣᱟ, ᱥᱮ ᱞᱟᱹᱴᱩ ᱞᱟᱹᱴᱩ ᱤᱭᱟᱹ ᱠᱚ ᱢᱮᱱᱟᱜ ᱠᱚᱣᱟ, ᱢᱚᱱᱛᱨᱤ ᱠᱚ ᱢᱮᱱᱟᱜ ᱠᱚᱣᱟ, MLA ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱟᱯᱮ ᱪᱮᱫ ᱯᱮ ᱢᱮᱱ ᱡᱚᱝ ᱠᱟᱱᱟ? ᱪᱮᱫ ᱮ ᱢᱮᱱ ᱡᱚᱝ ᱠᱟᱱᱟ? ᱟᱵᱚ ᱞᱟᱦᱟᱜ ᱚᱱᱟ ᱜᱮᱛᱚ ᱵᱚᱱ ᱞᱟᱦᱟᱜ ᱥᱮᱫ ᱜᱮ ᱢᱮᱱᱟ᱾ ᱟᱨ ᱥᱮ ᱢᱟᱱᱮ ᱩᱱᱤ ᱜᱚᱲᱚᱣᱟᱭ ᱞᱟᱹᱜᱤᱫ ᱡᱟᱦᱟᱱᱟᱜ ᱥᱟᱯᱳᱨᱴ ᱚᱱᱠᱟ ᱢᱟᱱᱮ ᱩᱱᱠᱩ ᱥᱮᱫ ᱠᱷᱚᱱ? ᱵᱟᱝ ᱜᱟᱞᱢᱟᱨᱟᱣ ᱵᱟᱲᱟ ᱠᱟᱱᱟ ᱪᱮᱫ ᱠᱚ᱾ ᱞᱟᱹᱭ ᱢᱮ, ᱦᱤᱡᱩᱜ ᱠᱟᱱᱟ ᱱᱟᱦᱟᱜ᱾ ᱜᱟᱞᱢᱟᱨᱟᱣ ᱫᱚ ᱪᱮᱫ ᱵᱟᱝ ᱦᱩᱭ ᱠᱟᱱᱟ᱾ ᱛᱚ ᱟᱵᱚ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱟᱵᱚᱨᱮᱱ ᱞᱟᱹᱴᱩ ᱞᱟᱹᱴᱩ ᱦᱚᱲ ᱴᱷᱮᱱ ᱠᱷᱚᱱ, ᱢᱟᱱᱮ ᱤᱧ ᱥᱮᱫ ᱠᱷᱚᱱ ᱱᱤᱭᱟᱹ ᱜᱮ ᱱᱮᱦᱚᱨ, ᱡᱮᱢᱚᱱ ᱱᱩᱭ ᱠᱚᱲᱟ ᱜᱤᱫᱽᱨᱟᱹ ᱚᱠᱟ ᱱᱮᱥᱱᱟᱞ ᱞᱮᱵᱮᱞ ᱯᱨᱚᱛᱷᱚᱢ ᱵᱟᱨ ᱠᱷᱮᱞᱟᱭ ᱪᱟᱞᱟᱜ ᱠᱟᱱᱟᱭ ᱱᱤᱭᱟᱹ ᱩᱫᱟᱞᱜᱩᱲᱤ ᱰᱤᱥᱴᱨᱤᱠᱴ ᱠᱷᱚᱱ᱾ ᱛᱚ ᱞᱟᱹᱴᱩ ᱞᱟᱹᱴᱩ ᱦᱚᱲ ᱴᱷᱮᱱ ᱠᱷᱚᱱ ᱥᱮ MLA ᱠᱚ ᱴᱷᱮᱱ ᱠᱷᱚᱱ ᱤᱧᱟᱹᱜ ᱱᱮᱦᱚᱨ, ᱡᱮᱢᱚᱱ ᱱᱩᱭ ᱠᱚᱲᱟ ᱜᱤᱫᱽᱨᱟᱹ ᱥᱟᱯᱳᱨᱴ ᱠᱚ ᱮᱢᱟᱭ, ᱥᱮ ᱟᱵᱚᱨᱮᱱ ᱢᱟᱦᱟᱥᱚᱭ ᱠᱚ ᱢᱮᱱᱟᱜ ᱠᱟᱜ ᱠᱚᱣᱟ, ᱡᱮᱢᱚᱱ ᱥᱟᱯᱳᱨᱴ ᱠᱚ ᱮᱢᱟᱭ ᱞᱟᱦᱟ ᱥᱮᱫ ᱪᱟᱞᱟᱜ ᱞᱟᱹᱜᱤᱫ᱾ ᱟᱨ ᱚᱱᱠᱟᱛᱮ ᱟᱵᱚ ᱥᱟᱱᱛᱟᱲ ᱥᱚᱢᱟᱡᱽ ᱚᱠᱟ ᱟᱵᱚ ᱟᱥᱟᱢ ᱠᱚᱨᱮ ᱚᱱᱠᱟ ᱟᱵᱚᱨᱮᱱ ᱡᱩᱣᱟᱹᱱ ᱠᱚ ᱢᱮᱱᱟᱜ ᱠᱚᱣᱟ ᱠᱚ ᱢᱮᱱᱛᱮ ᱥᱮ ᱞᱟᱦᱟ ᱥᱮᱫ ᱪᱟᱞᱟᱜ ᱞᱟᱹᱜᱤᱫ ᱟᱯᱮ ᱴᱷᱮᱱ ᱱᱮᱦᱚᱨ ᱫᱚ ᱫᱟᱭᱟ ᱠᱟᱛᱮ ᱱᱩᱭ ᱥᱟᱯᱳᱨᱴ ᱯᱮ᱾ ᱟᱨ ᱱᱤᱭᱟᱹ ᱜᱷᱟᱨᱚᱸᱡᱽ ᱨᱮ ᱥᱟᱯᱳᱨᱴ ᱮᱢ ᱛᱟᱵᱚᱱ ᱯᱮ, ᱡᱮᱢᱚᱱ ᱚᱱᱠᱟ ᱜᱮ ᱢᱟᱱᱮ ᱟᱵᱚᱨᱮᱱ ᱡᱩᱣᱟᱹᱱ ᱠᱚ ᱞᱟᱦᱟ ᱥᱮᱫ ᱠᱚ ᱪᱟᱞᱟᱜ᱾ ᱟᱨ ᱱᱤᱛᱚᱜ ᱟᱵᱚ ᱵᱚᱱ ᱠᱩᱞᱤᱭᱮᱭᱟ ᱵᱩᱫᱷᱤᱨᱟᱢ ᱥᱚᱨᱮᱱ᱾ ᱛᱚ ᱯᱨᱮᱠᱴᱤᱥ ᱪᱮᱫ ᱞᱮᱠᱟ ᱪᱟᱞᱟᱣ ᱵᱟᱲᱟᱜ ᱠᱟᱱᱟ? ᱯᱨᱮᱠᱴᱤᱥ ᱫᱚ ᱴᱷᱤᱠ ᱜᱮ ᱪᱟᱞᱟᱜ ᱠᱟᱱ ᱛᱟᱦᱮᱱᱟ, ᱪᱟᱞᱟᱣ ᱫᱚ᱾ ᱵᱚᱨᱛᱚᱢᱟᱱ ᱱᱤᱛᱚᱜ ᱤᱱᱟᱹᱜ ᱫᱚ ᱵᱟᱹᱧ ᱯᱨᱮᱠᱴᱤᱥ ᱠᱟᱜᱼᱟ᱾ ᱟᱫᱚ ᱚᱱᱟ ᱜᱩᱣᱟᱦᱟᱴᱤ ᱪᱟᱞᱟᱜ ᱞᱟᱦᱟᱨᱮ ᱤᱧ ᱫᱚᱧ ᱯᱨᱮᱠᱴᱤᱥ ᱞᱮᱱᱟ᱾ ᱡᱟᱜᱮ ᱠᱚᱱᱴᱤᱱᱤᱭᱩ 2 ᱦᱟᱯᱛᱟ 3 ᱦᱟᱯᱛᱟ ᱜᱟᱱᱤᱧ ᱯᱨᱮᱠᱴᱤᱥ ᱞᱮᱱᱟ ᱢᱚᱡᱽ ᱜᱮ᱾ ᱟᱫᱚ ᱚᱱᱟ ᱯᱨᱮᱠᱴᱤᱥ ᱢᱚᱛᱮ ᱛᱮᱜᱮ ᱚᱱᱟ ᱫᱚ ᱠᱷᱮᱞᱟ ᱫᱚ ᱫᱟᱲᱮ ᱦᱩᱭ ᱠᱟᱱ ᱛᱤᱧᱟᱹ᱾ ᱟᱫᱚ ᱱᱤᱛᱚᱜ ᱟᱨᱚ ᱱᱤᱛᱚᱜ ᱪᱟᱞᱟᱜ ᱦᱩᱭᱩᱜ ᱚᱠᱛᱮ ᱨᱮ ᱟᱨᱚ ᱯᱨᱮᱠᱴᱤᱥᱚᱜ ᱟᱹᱧ᱾ ᱡᱩᱫᱤ ᱯᱨᱮᱠᱴᱤᱥ ᱡᱩᱫᱤ ᱚᱱᱠᱟ ᱠᱚᱱᱴᱤᱱᱤᱭᱩ ᱦᱩᱭ ᱞᱮᱱᱠᱷᱟᱱ ᱫᱚ ᱚᱸᱰᱮ ᱦᱚᱸ ᱧᱟᱢᱚᱜ ᱠᱟᱱᱟ ᱟᱥ, ᱢᱟᱱᱮ ᱢᱤᱫᱴᱮᱡ ᱦᱤᱡᱩᱜᱼᱟ ᱢᱮᱱᱛᱮ ᱟᱥ ᱤᱧ ᱫᱚᱦᱚ ᱠᱟᱜᱼᱟ᱾ ᱟᱫᱚ ᱚᱱᱠᱟ ᱢᱚᱡᱽ ᱛᱮ ᱡᱩᱫᱤᱧ ᱯᱨᱮᱠᱴᱤᱥ ᱪᱟᱞᱟᱣ ᱞᱮᱱᱠᱷᱟᱡ ᱡᱮᱢᱚᱱ ᱚᱸᱰᱮᱱᱟᱜ ᱦᱚᱸ ᱡᱮᱢᱚᱱ ᱯᱩᱨᱚᱥᱠᱟᱨ ᱡᱮᱢᱚᱱᱤᱧ ᱟᱹᱜᱩ ᱠᱚᱣᱟ, ᱚᱱᱠᱟ ᱟᱥ ᱢᱮᱱᱟᱜᱼᱟ᱾ ᱟᱨ ᱪᱮᱫ ᱠᱚ ᱢᱮᱛᱟᱜᱼᱟ, ᱚᱠᱟ ᱚᱠᱟ ᱯᱚᱫᱽ ᱨᱮ ᱢᱟᱱᱮ ᱟᱢ ᱚᱸᱰᱮ ᱢᱟᱱᱮ ᱢᱚᱡᱽ ᱨᱮᱡᱟᱞᱴ ᱮᱢ ᱟᱹᱜᱩ ᱞᱮᱫᱟ? ᱚᱠᱟ ᱚᱠᱟ ᱢᱟᱱᱮ ᱚᱠᱟ ᱚᱠᱟᱴᱟᱜ ᱢᱟᱱᱮ ᱠᱷᱮᱞᱟ ᱨᱮ ᱢᱟᱱᱮ ᱢᱚᱡᱽ ᱨᱮᱡᱟᱞᱴ ᱮᱢ ᱟᱹᱜᱩ ᱞᱮᱫᱟ? ᱚᱸᱰᱮ ᱤᱭᱟᱹ ᱫᱚ ᱯᱨᱚᱛᱷᱚᱢ 100 ᱢᱤᱴᱟᱨ ᱟᱨ 200 ᱢᱤᱴᱟᱨ ᱨᱮᱥ᱾ ᱯᱨᱚᱛᱷᱚᱢ ᱛᱟᱦᱮᱸ ᱠᱟᱱᱟ 100 ᱢᱤᱴᱟᱨ, ᱚᱱᱟ ᱦᱚᱸ ᱫᱟᱹᱲ ᱠᱮᱫᱟ ᱴᱷᱤᱠ ᱜᱮ, ᱚᱱᱟ ᱯᱨᱚᱛᱷᱚᱢ ᱯᱚᱡᱤᱥᱚᱱ ᱜᱤᱧ ᱧᱟᱢ ᱠᱮᱫᱟ᱾ ᱦᱟᱱᱛᱮ ᱱᱮᱠᱥᱴ ᱵᱟᱨ 200 ᱢᱤᱴᱟᱨ ᱛᱟᱦᱮᱸ ᱠᱟᱱᱟ, ᱚᱱᱟ ᱦᱚᱸ ᱯᱷᱟᱥᱴ ᱯᱚᱡᱤᱥᱚᱱ ᱜᱤᱧ ᱧᱟᱢ ᱠᱮᱫᱟ᱾ 100 ᱢᱤᱴᱟᱨ ᱟᱨ 200 ᱢᱤᱴᱟᱨ ᱜᱮ ᱵᱟᱱᱟᱨ ᱯᱨᱚᱛᱷᱚᱢ ᱯᱨᱟᱭᱤᱡᱽ ᱤᱧ ᱧᱟᱢ ᱠᱮᱫᱟ᱾ ᱛᱚ ᱟᱵᱚ ᱵᱚᱱ ᱧᱮᱞ ᱫᱟᱲᱮᱭᱟᱜ ᱠᱟᱱᱟ, ᱯᱨᱚᱛᱷᱚᱢ 100 ᱟᱨ 200 ᱢᱤᱴᱟᱨ ᱯᱨᱚᱛᱷᱚᱢ ᱯᱚᱡᱤᱥᱚᱱ ᱮ ᱟᱹᱜᱩ ᱠᱮᱫᱟ᱾ ᱛᱚ ᱟᱢᱟᱜ ᱚᱱᱟ ᱯᱨᱮᱠᱴᱤᱥ, ᱚᱠᱟᱢ ᱯᱨᱮᱠᱴᱤᱥ ᱠᱟᱫᱟ, ᱚᱱᱟ ᱪᱮᱫ ᱥᱤᱥᱴᱮᱢ ᱮᱢ ᱯᱨᱮᱠᱴᱤᱥ ᱠᱟᱫᱟ? ᱛᱷᱚᱲᱟᱢ ᱞᱟᱹᱭ ᱫᱟᱲᱮᱭᱟᱜᱼᱟ? ᱚᱱᱟ ᱯᱨᱮᱠᱴᱤᱥ ᱫᱚ ᱚᱱᱟ ᱜᱟᱰᱟ ᱨᱤᱧ ᱯᱨᱮᱠᱴᱤᱥᱚᱜ ᱠᱟᱱ ᱛᱟᱦᱮᱱᱟ᱾ ᱟᱫᱚ ᱠᱚᱱᱴᱤᱱᱤᱭᱩ ᱥᱮᱛᱟᱜ ᱠᱷᱚᱡ ᱚᱱᱠᱟ 5 ᱵᱟᱡᱟ ᱠᱷᱚᱡ 6 ᱵᱟᱡᱟ ᱜᱮᱨᱮᱱ, ᱢᱟᱱᱮ ᱫᱤᱱᱟᱹᱢ ᱰᱮᱞᱤ 1 ᱜᱷᱚᱱᱴᱟᱧ ᱯᱨᱮᱠᱴᱤᱥᱚᱜ ᱠᱟᱱ ᱛᱟᱦᱮᱱᱟ᱾ 1 ᱜᱷᱚᱱᱴᱟ ᱢᱟᱱᱮ ᱤᱱᱠᱟ ᱮᱠᱫᱚᱢ ᱢᱤᱰᱤᱭᱟᱢ ᱨᱮᱧ ᱫᱟᱹᱲ ᱵᱟᱲᱟᱭᱮᱫ ᱠᱟᱱ ᱛᱟᱦᱮᱱᱟ᱾ ᱟᱫᱚ ᱜᱟᱰᱟ ᱨᱮ ᱯᱨᱮᱠᱴᱤᱥ ᱯᱨᱮᱠᱴᱤᱥ ᱤᱭᱟᱹᱛᱮ ᱚᱱᱟ ᱫᱚ ᱦᱩᱭᱱᱟ᱾ ᱛᱚ ᱤᱧ ᱥᱮᱫ ᱠᱷᱚᱱ ᱢᱟᱱᱮ ᱢᱤᱫᱴᱮᱡ ᱥᱟᱡᱮᱥᱚᱱ ᱥᱮ ᱢᱤᱫᱴᱮᱡ ᱥᱤᱠᱷᱟᱹᱣᱱᱟ, ᱢᱟᱱᱮ ᱟᱢ ᱪᱮᱫ ᱢᱮᱛᱟᱜᱼᱟ, ᱰᱟᱸᱰᱟ ᱨᱮ ᱛᱚᱞ, ᱴᱟᱭᱟᱨ ᱛᱚᱞ ᱠᱟᱛᱮ ᱥᱮ ᱰᱟᱸᱰᱟ ᱛᱚᱞ ᱢᱮᱱᱟᱜᱼᱟ, ᱛᱚ ᱚᱱᱟ ᱚᱱᱠᱟ ᱥᱤᱥᱴᱮᱢ ᱫᱟᱹᱲ ᱞᱮᱠᱷᱟᱡ ᱪᱮᱫ ᱞᱮᱠᱟ ᱦᱩᱭ ᱠᱚᱜᱼᱟ? ᱚᱱᱟ ᱥᱤᱥᱴᱮᱢ ᱫᱟᱹᱲ ᱞᱮᱠᱷᱟᱡ ᱫᱚ ᱟᱨᱦᱚᱸ ᱪᱮᱫ ᱠᱚ ᱢᱚᱛᱞᱚᱵ ᱨᱮᱥ ᱢᱟᱱᱮ ᱰᱷᱮᱨᱚᱜᱼᱟ ᱚᱱᱠᱟ, ᱢᱟᱱᱮ ᱚᱱᱟ ᱛᱚᱞ ᱠᱟᱛᱮᱧ ᱫᱟᱹᱲ ᱞᱮᱠᱷᱟᱡ᱾ ᱟᱫᱚ ᱤᱧ ᱢᱟ ᱚᱱᱠᱟ ᱠᱟᱛᱮ ᱢᱟ ᱵᱟᱹᱧ ᱯᱨᱮᱠᱴᱤᱥᱚᱜ ᱠᱟᱱ ᱛᱟᱦᱮᱱᱟ, ᱠᱷᱟᱹᱞᱤᱧ ᱫᱟᱹᱲ ᱵᱟᱲᱟᱭᱮᱫ ᱠᱟᱱ ᱛᱟᱦᱮᱱᱟ᱾ ᱡᱮ ᱴᱟᱭᱟᱨ ᱛᱚᱞ ᱠᱟᱛᱮ ᱤᱧ ᱫᱟᱹᱲ ᱵᱟᱲᱟ ᱞᱮᱠᱷᱟᱡ ᱢᱟ ᱟᱨᱦᱚᱸ ᱱᱚᱛᱮ ᱯᱤᱠᱟᱯ ᱛᱷᱚᱲᱟ ᱜᱟᱱ ᱡᱟᱹᱥᱛᱤ ᱧᱚᱜᱚᱜ ᱞᱮᱠᱟ ᱟᱹᱭᱠᱟᱹᱜᱼᱟ, ᱢᱟᱱᱮ ᱠᱚᱥᱴᱚ ᱢᱟ ᱟᱫᱚ ᱥᱮ ᱢᱟᱱᱮ ᱥᱯᱤᱰ ᱧᱚᱜ ᱛᱷᱚᱲᱟ ᱰᱷᱮᱨᱚᱜᱼᱟ᱾ ᱟᱫᱚ ᱚᱱᱟ ᱢᱟ ᱵᱟᱹᱧ ᱞᱟᱜᱟᱣ ᱠᱟᱜ ᱛᱟᱦᱮᱱᱟ, ᱤᱱᱠᱟ ᱛᱤᱧ ᱫᱟᱹᱲ ᱵᱟᱲᱟᱭᱮᱫ ᱠᱟᱱ ᱛᱟᱦᱮᱱᱟ ᱤᱧ᱾ ᱟᱨ ᱚᱱᱠᱟ ᱱᱤᱛᱚᱜ ᱚᱠᱟ ᱫᱤᱞᱞᱤ ᱯᱮ ᱠᱷᱮᱞᱟ ᱯᱮ ᱪᱟᱞᱟᱜᱼᱟ ᱦᱟᱸᱜ, ᱛᱚᱵᱮ ᱚᱱᱟ ᱠᱷᱮᱞᱟ ᱫᱚ ᱛᱤᱥ ᱠᱚᱛᱮ ᱢᱟᱱᱮ ᱞᱟᱹᱜᱤᱫ? ᱚᱱᱟ ᱨᱮᱡᱟᱞᱴ ᱢᱟ ᱵᱟᱠᱚ ᱟᱣᱩᱴ ᱠᱟᱜᱼᱟ, ᱛᱤᱥ ᱵᱟᱝ ᱠᱷᱚᱵᱚᱨ ᱠᱚ ᱞᱟᱹᱭᱟ ᱦᱟᱸᱜ᱾ ᱠᱷᱚᱵᱚᱨ ᱠᱚ ᱞᱟᱹᱭᱟ ᱦᱟᱸᱜ᱾ ᱠᱷᱚᱵᱚᱨ ᱠᱚ ᱞᱟᱹᱭᱟ ᱦᱟᱸᱜ, ᱵᱟᱠᱚ ᱞᱟᱹᱭ ᱠᱟᱜ ᱞᱮᱭᱟ ᱵᱚᱨᱛᱚᱢᱟᱱ ᱫᱚ᱾ ᱛᱚᱵᱮ ᱤᱧ ᱥᱮᱫ ᱠᱷᱚᱱ ᱱᱤᱭᱟᱹ ᱜᱮ ᱱᱮᱦᱚᱨ, ᱡᱮᱢᱚᱱ ᱟᱢ ᱚᱠᱟ ᱢᱟᱱᱮ ᱱᱮᱥᱱᱮᱞ ᱞᱮᱵᱮᱞ ᱨᱮᱢ ᱪᱟᱞᱟᱣ ᱞᱮᱱᱠᱷᱟᱱ ᱚᱸᱰᱮ ᱫᱚ ᱟᱭᱢᱟ ᱡᱟᱭᱜᱟ ᱠᱷᱚᱱ ᱢᱟᱱᱮ ᱚᱱᱠᱟ ᱠᱷᱮᱞᱟ ᱦᱚᱲ ᱠᱚ ᱦᱤᱡᱩᱜᱼᱟ᱾ ᱛᱚ ᱩᱱᱠᱩ ᱪᱮᱫ ᱞᱮᱠᱟ ᱠᱚ ᱫᱟᱹᱲ ᱫᱟᱲᱮᱭᱟᱜᱼᱟ ᱟᱵᱚ ᱵᱟᱵᱚ ᱵᱟᱲᱟᱭᱟ᱾ ᱛᱚ ᱚᱱᱟᱛᱮ ᱤᱧ ᱥᱮᱫ ᱠᱷᱚᱱ ᱱᱤᱭᱟᱹ ᱜᱮ ᱟᱢ ᱴᱷᱮᱱ ᱱᱮᱦᱚᱨ, ᱡᱮᱢᱚᱱ ᱚᱱᱟ ᱴᱟᱭᱟᱨ ᱛᱚᱞ ᱠᱟᱛᱮ ᱟᱢᱮᱢ ᱫᱟᱹᱲ ᱞᱮᱠᱷᱟᱡ ᱫᱚ ᱢᱟᱱᱮ ᱯᱤᱠᱟᱯ ᱛᱤᱱᱟᱹᱜ ᱜᱮ ᱢᱟᱱᱮ ᱩᱱᱠᱩ ᱞᱟᱦᱟ ᱨᱮᱢ ᱛᱟᱦᱮᱱᱟ ᱤᱱᱟᱹᱜ ᱜᱮ ᱢᱚᱡᱽ᱾ ᱢᱟᱱᱮ ᱴᱟᱭᱟᱨ ᱛᱚᱞ ᱠᱟᱛᱮ ᱟᱢᱮᱢ ᱫᱟᱹᱲ ᱞᱮᱠᱷᱟᱡ ᱥᱮ ᱯᱨᱮᱠᱴᱤᱥ ᱞᱮᱠᱷᱟᱡ ᱚᱱᱟ ᱟᱢᱟᱜ ᱢᱚᱡᱽ ᱦᱩᱭᱩᱜ ᱛᱟᱢᱟ᱾ ᱤᱧ ᱥᱮᱫ ᱠᱷᱚᱱ ᱱᱤᱭᱟᱹ ᱜᱮ ᱱᱮᱦᱚᱨ᱾ ᱱᱤᱭᱟᱹ ᱩᱫᱟᱞᱜᱩᱲᱤ ᱰᱤᱥᱴᱨᱤᱠᱴ ᱠᱷᱚᱱ ᱢᱟᱱᱮ ᱟᱵᱚ ᱦᱚᱲ ᱜᱤᱫᱽᱨᱟᱹ ᱛᱤᱱᱟᱹᱜ ᱜᱟᱱ ᱦᱚᱲ ᱚᱱᱠᱟ ᱠᱚ? ᱩᱫᱟᱞᱜᱩᱲᱤ ᱰᱤᱥᱴᱨᱤᱠᱴ ᱠᱷᱚᱱ ᱫᱚ ᱦᱚᱲ ᱫᱚ ᱤᱧ ᱢᱚᱛᱚᱡ ᱜᱮ᱾ ᱟᱵᱚ ᱦᱚᱲ ᱜᱤᱫᱽᱨᱟᱹ? ᱦᱚᱲ ᱥᱟᱱᱛᱟᱲ ᱫᱚ ᱤᱧ ᱢᱚᱛᱚᱡ, ᱦᱮᱸ, ᱩᱫᱟᱞᱜᱩᱲᱤ ᱠᱷᱚᱱ ᱤᱧ ᱢᱚᱛᱚᱡ ᱢᱤᱱᱟᱹᱧᱟ ᱥᱟᱱᱛᱟᱲ ᱫᱚ᱾ ᱟᱨ ᱵᱟᱹᱱᱩᱜ ᱠᱚᱣᱟ, ᱮᱴᱟᱜ ᱢᱮᱱᱟᱜ ᱠᱚᱣᱟ, ᱵᱳᱰᱳ ᱡᱟᱹᱛᱤ ᱢᱮᱱᱟᱜ ᱠᱚᱣᱟ, ᱟᱨ ᱱᱮᱯᱟᱞᱤ ᱤᱱᱠᱟ ᱢᱮᱱᱟᱜ ᱠᱚᱣᱟ, ᱟᱨ ᱦᱚᱲ ᱫᱚ ᱤᱧ ᱢᱚᱛᱚᱡ ᱜᱮ ᱥᱟᱱᱛᱟᱲ ᱫᱚ᱾ ᱛᱚ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱜᱚᱨᱚᱵᱽ ᱨᱮᱱᱟᱜ ᱠᱟᱛᱷᱟ ᱠᱟᱱᱟ, ᱱᱤᱭᱟᱹ ᱩᱫᱟᱞᱜᱩᱲᱤ ᱰᱤᱥᱴᱨᱤᱠᱴ ᱠᱷᱚᱱ ᱢᱤᱫᱴᱮᱡ ᱠᱚᱲᱟ ᱜᱤᱫᱽᱨᱟᱹ ᱟᱡ ᱢᱚᱛᱚ ᱜᱮ ᱚᱱᱠᱟ ᱱᱤᱛᱚᱜ ᱞᱟᱦᱟ ᱦᱮᱡ ᱠᱟᱱᱟᱭ᱾ ᱟᱵᱚ ᱡᱮᱢᱚᱱ ᱚᱱᱠᱟ ᱵᱚᱱ ᱦᱟᱨᱟᱜ ᱠᱟᱱ ᱵᱩᱨᱩᱜ ᱠᱟᱱ ᱠᱩᱲᱤ ᱜᱤᱫᱽᱨᱟᱹ ᱠᱚᱲᱟ ᱜᱤᱫᱽᱨᱟᱹ ᱡᱮᱢᱚᱱ ᱟᱵᱚ ᱚᱱᱠᱟ ᱵᱚᱱ ᱥᱟᱯᱳᱨᱴ ᱟᱠᱚ, ᱡᱮᱢᱚᱱ ᱩᱱᱠᱩ ᱞᱟᱦᱟ ᱥᱮᱫ ᱠᱚ ᱪᱟᱞᱟᱜᱼᱟ᱾ ᱮᱠᱪᱩᱭᱮᱞᱤ ᱠᱷᱮᱞᱟ ᱛᱮᱫᱚ ᱢᱟᱱᱮ ᱟᱹᱰᱤ ᱩᱥᱟᱹᱨᱟ ᱵᱟᱝ ᱧᱩᱛᱩᱢᱮᱢ ᱠᱟᱢᱟᱣ ᱫᱟᱲᱮᱭᱟᱜᱼᱟ᱾ ᱚᱱᱟᱛᱮᱧ ᱢᱮᱱᱟ ᱛᱤᱱᱟᱹᱜ ᱟᱵᱚ ᱵᱚᱱ ᱥᱟᱯᱳᱨᱴ ᱫᱟᱲᱮᱭᱟᱠᱚᱣᱟ ᱡᱩᱣᱟᱹᱱ ᱠᱚᱲᱟ ᱠᱩᱲᱤ ᱠᱚ ᱡᱮᱢᱚᱱ ᱠᱷᱮᱞᱟ ᱠᱚᱨᱮ, ᱤᱱᱟᱹᱜ ᱜᱮ ᱟᱵᱚ ᱞᱟᱹᱜᱤᱫ ᱢᱚᱡᱽ ᱦᱩᱭᱩᱜᱼᱟ᱾ ᱡᱮᱢᱚᱱ ᱛᱚᱵᱮ ᱧᱮᱞ ᱠᱮᱫ ᱱᱤᱭᱟᱹ ᱩᱫᱟᱞᱜᱩᱲᱤ ᱨᱮ ᱢᱤᱫᱴᱮᱡ ᱠᱚᱲᱟ ᱜᱤᱫᱽᱨᱟᱹ ᱜᱮ, ᱢᱟᱱᱮ ᱢᱤᱫᱴᱮᱡ ᱠᱚᱲᱟ ᱜᱤᱫᱽᱨᱟᱹ ᱩᱱᱤ ᱞᱟᱦᱟᱭ ᱨᱟᱠᱟᱵ ᱵᱚᱱᱟ᱾ ᱟᱨ ᱵᱟᱹᱱᱩᱜ ᱠᱚᱣᱟ ᱤᱱᱟᱹᱜ ᱩᱫᱟᱞᱜᱩᱲᱤ ᱰᱤᱥᱴᱨᱤᱠᱴ ᱨᱮ ᱤᱱᱟᱹᱜ ᱜᱟᱱ ᱡᱩᱣᱟᱹᱱ ᱠᱩᱲᱤ ᱠᱚᱲᱟ ᱢᱮᱱᱟᱜ ᱠᱟᱜ ᱠᱚᱣᱟ, ᱩᱱᱠᱩ ᱢᱩᱫᱽᱨᱮ ᱢᱟᱛᱨᱚ ᱢᱤᱫᱴᱮᱡ ᱚᱠᱚᱭ ᱵᱩᱫᱷᱤᱨᱟᱢ ᱥᱚᱨᱮᱱ ᱚᱠᱚᱭ ᱢᱟᱱᱮ ᱱᱤᱛᱚᱜ ᱦᱮᱴᱨᱤᱠ ᱮ ᱢᱟᱨᱟᱣ ᱠᱮᱫᱟ, ᱟᱡ ᱢᱚᱛᱚᱭ ᱦᱮᱡ ᱠᱟᱱᱟᱭ᱾ ᱛᱚᱵᱮ ᱱᱤᱭᱟᱹ ᱜᱮ ᱱᱮᱦᱚᱨᱟ ᱡᱮᱢᱚᱱ ᱟᱵᱚᱨᱮᱱ ᱠᱩᱲᱤ ᱜᱤᱫᱽᱨᱟᱹ ᱥᱮ ᱡᱩᱣᱟᱹᱱ ᱠᱚᱲᱟ ᱠᱩᱲᱤ ᱟᱵᱚ ᱵᱚᱱ ᱥᱟᱯᱳᱨᱴ ᱟᱠᱚ᱾ ᱛᱚ ᱟᱨ ᱢᱤᱫᱴᱮᱡ ᱠᱟᱛᱷᱟ ᱱᱤᱭᱟᱹ ᱜᱤᱧ ᱢᱮᱱ ᱛᱟᱵᱚᱱᱟ, ᱩᱫᱟᱞᱜᱩᱲᱤ ᱰᱤᱥᱴᱨᱤᱠᱴ ᱠᱷᱚᱱ ᱱᱩᱭ ᱢᱮᱱᱟᱭ ᱠᱟᱫᱮᱭᱟ, ᱟᱨ ᱟᱞᱮ ᱚᱸᱰᱮ ᱛᱟᱢᱩᱞᱯᱩᱨ ᱰᱤᱥᱴᱨᱤᱠᱴ ᱠᱷᱚᱱ ᱵᱟᱨᱭᱟ ᱠᱩᱲᱤ ᱜᱤᱫᱽᱨᱟᱹ ᱢᱮᱱᱟᱜ ᱠᱟᱜ ᱠᱤᱱᱟ, ᱢᱤᱫᱴᱮᱡ ᱢᱚᱱᱤᱠᱟ ᱢᱩᱨᱢᱩ, ᱩᱱᱤ ᱚᱞᱨᱮᱰᱤ ᱩᱱᱤᱭᱟᱜ ᱫᱚ ᱵᱷᱤᱰᱤᱭᱳ ᱵᱮᱱᱟᱣ ᱪᱩᱠᱟᱹᱣ ᱠᱟᱫᱟ, ᱢᱟᱱᱮ ᱪᱮᱱᱮᱞ ᱨᱮ ᱮᱢ ᱠᱟᱫᱟ᱾ ᱚᱠᱚᱭ ᱠᱚ ᱡᱩᱫᱤ ᱵᱟᱯᱮ ᱧᱮᱞ ᱠᱟᱜ ᱠᱷᱟᱱ, ᱚᱱᱟ ᱰᱤᱥᱠᱨᱤᱯᱥᱚᱱ ᱨᱮ ᱞᱤᱝᱠ ᱮ ᱮᱢ ᱫᱟ, ᱚᱱᱟ ᱪᱮᱱᱮᱞ ᱟᱯᱮ ᱯᱮ ᱧᱮᱞ ᱫᱟᱲᱮᱭᱟᱜᱼᱟ᱾ ᱟᱨ ᱢᱤᱫᱴᱮᱡ ᱚᱠᱚᱭ ᱠᱚ ᱢᱮᱛᱟᱭᱟ ᱟᱞᱵᱤᱱᱟ, ᱦᱳᱭ, ᱩᱱᱤᱭᱟᱜ ᱩᱱᱟᱹᱜ ᱵᱷᱤᱰᱤᱭᱳ ᱫᱚ ᱵᱟᱹᱧ ᱵᱮᱱᱟᱣ ᱫᱟᱲᱮ ᱠᱟᱣᱫᱟ, ᱛᱷᱚᱲᱟ ᱚᱥᱩᱵᱤᱫᱷᱟ ᱠᱷᱟᱹᱛᱤᱨ ᱤᱭᱟᱹᱛᱮ᱾ ᱟᱨ ᱤᱱᱟᱹ ᱠᱚ ᱚᱠᱛᱮ ᱨᱮ ᱠᱟᱨᱮᱱᱴ ᱵᱟᱝ ᱛᱟᱦᱮᱸ ᱠᱟᱱᱟ, ᱛᱷᱚᱲᱟ ᱵᱤᱡᱤ ᱜᱤᱧ ᱛᱟᱦᱮᱸ ᱠᱟᱱᱟ᱾ ᱛᱚ ᱟᱵᱚ ᱱᱤᱭᱟᱹ ᱛᱟᱢᱩᱞᱯᱩᱨ ᱰᱤᱥᱴᱨᱤᱠᱴ ᱟᱨ ᱱᱤᱭᱟᱹ ᱩᱫᱟᱞᱜᱩᱲᱤ ᱰᱤᱥᱴᱨᱤᱠᱴ ᱠᱷᱚᱱ ᱯᱮᱭᱟ ᱚᱠᱚᱭ ᱢᱟᱱᱮ ᱴᱚᱯ ᱞᱮᱵᱮᱞ ᱨᱮ ᱢᱮᱱᱟᱜ ᱠᱟᱜ ᱠᱚ ᱥᱮ ᱯᱷᱟᱥᱴ ᱯᱚᱡᱤᱥᱚᱱ ᱠᱚ ᱧᱟᱢ ᱠᱟᱜ ᱠᱚ᱾ ᱟᱨ ᱩᱱᱤ ᱫᱚ 100 ᱟᱨ 200 ᱢᱤᱴᱟᱨ ᱨᱮ ᱯᱷᱟᱥᱴ ᱮ ᱧᱟᱢ ᱠᱟᱫᱟ᱾ ᱟᱨ ᱢᱚᱱᱤᱠᱟ ᱢᱩᱨᱢᱩ ᱛᱟᱢᱩᱞᱯᱩᱨ ᱠᱷᱚᱱ ᱩᱱᱤ 100 ᱢᱤᱴᱟᱨ ᱨᱮ ᱯᱷᱟᱥᱴ ᱮ ᱧᱟᱢ ᱠᱟᱫᱟ᱾ ᱟᱨ ᱚᱠᱚᱭᱴᱟᱜ ᱟᱞᱵᱤᱱᱟ ᱠᱚ ᱢᱮᱛᱟᱭ ᱠᱟᱱ ᱥᱩᱠᱚᱧᱡᱩᱞᱤ ᱟᱛᱳ ᱨᱮᱱ, ᱦᱳᱭ, ᱩᱱᱤ ᱫᱚ ᱦᱟᱭ ᱡᱟᱢᱯ ᱨᱮ ᱯᱷᱟᱥᱴ ᱮ ᱧᱟᱢ ᱠᱟᱫᱟ᱾ ᱛᱚᱵᱮ ᱴᱷᱤᱠ ᱱᱩᱠᱩ ᱞᱮᱠᱟᱜᱮ ᱟᱵᱚ ᱦᱚᱸ ᱡᱮᱢᱚᱱ ᱵᱚᱱ ᱥᱟᱯᱳᱨᱴ ᱟᱠᱚ᱾ ᱟᱨ ᱞᱟᱹᱴᱩ ᱞᱟᱹᱴᱩ ᱦᱚᱲ ᱴᱷᱮᱱ ᱠᱷᱚᱱ ᱱᱤᱭᱟᱹ ᱜᱮ ᱟᱥ, ᱡᱮᱢᱚᱱ ᱛᱤᱱᱟᱹᱜ ᱵᱚᱱ ᱫᱟᱲᱮᱜ, ᱡᱮᱢᱚᱱ ᱱᱩᱠᱩ ᱞᱟᱹᱜᱤᱫ ᱡᱟᱦᱟᱱᱟᱜ ᱵᱚᱱ ᱵᱮᱵᱚᱥᱛᱷᱟ ᱞᱟᱹᱜᱤᱫ ᱵᱚᱱ ᱠᱩᱨᱩᱢᱩᱴᱩᱭᱟ᱾ ᱪᱮᱫᱟᱜ ᱥᱮ ᱱᱩᱠᱩ ᱟᱵᱚᱣᱟᱜ ᱥᱟᱱᱛᱟᱞ ᱥᱚᱢᱟᱡᱽ ᱩᱱᱠᱩ ᱨᱟᱠᱟᱵ ᱞᱟᱹᱜᱤᱫ ᱠᱚ ᱞᱟᱦᱟ ᱥᱮᱫ ᱠᱚ ᱪᱟᱞᱟᱣ ᱠᱟᱱᱟ, ᱮᱱᱛᱮ ᱩᱱᱠᱩ ᱜᱚᱲᱚ ᱠᱚ ᱫᱚ ᱟᱹᱰᱤ ᱞᱮᱠ ᱟᱨ ᱵᱷᱟᱹᱜᱟᱹᱱ ᱜᱮᱭᱟ᱾ ᱛᱚ ᱟᱯᱮ ᱥᱮᱫ ᱠᱷᱚᱱ ᱱᱤᱭᱟᱹ ᱜᱮ ᱱᱮᱦᱚᱨ, ᱟᱨ ᱛᱤᱱᱟᱹᱜ ᱥᱚᱝᱜᱚᱴᱷᱚᱱ ᱢᱮᱱᱟᱜ ᱟᱠᱟᱫ ᱠᱚᱣᱟ ᱩᱱᱠᱩ ᱥᱮᱫ ᱠᱷᱚᱱ ᱱᱤᱭᱟᱹ ᱜᱮ ᱱᱮᱦᱚᱨ, ᱡᱮᱢᱚᱱ ᱟᱵᱚ ᱱᱩᱠᱩ ᱚᱠᱚᱭ ᱱᱮᱥᱱᱟᱞ ᱞᱮᱵᱮᱞ ᱠᱚ ᱪᱟᱞᱟᱜ ᱠᱟᱱ, ᱯᱨᱚᱛᱷᱚᱢ ᱵᱟᱨ ᱠᱚ ᱞᱮᱵᱮᱫ ᱛᱤᱭᱳᱜ ᱠᱟᱜ ᱠᱚ ᱱᱮᱥᱱᱟᱞ ᱞᱮᱵᱮᱞ ᱱᱤᱭᱟᱹ ᱟᱥᱟᱢ ᱯᱚᱱᱚᱛ ᱠᱷᱚᱱ᱾ ᱞᱟᱦᱟᱨᱮ ᱚᱱᱠᱟ ᱵᱟᱝ ᱵᱟᱲᱟᱭ ᱠᱟᱱ ᱛᱟᱦᱮᱱᱟ, ᱛᱚ ᱩᱱᱠᱩ ᱡᱟᱦᱟᱸ ᱞᱮᱠᱟᱛᱮ ᱟᱵᱚ ᱥᱟᱯᱳᱨᱴ ᱮᱢᱟ ᱠᱚᱣᱟ ᱟᱨ ᱞᱟᱦᱟ ᱥᱮᱫ ᱪᱟᱞᱟᱣ ᱠᱟᱛᱮ ᱚᱱᱠᱟ ᱟᱵᱚᱣᱟᱜ ᱧᱩᱛᱩᱢ ᱠᱚ ᱠᱟᱢᱟᱣᱟ, ᱟᱵᱚ ᱥᱟᱱᱛᱟᱲ ᱡᱟᱹᱛ ᱨᱮᱱᱟᱜ ᱧᱩᱛᱩᱢ ᱠᱚ ᱠᱟᱢᱟᱣᱟ᱾ ᱪᱮᱫᱟᱜ ᱥᱮ ᱟᱵᱚ ᱥᱟᱱᱛᱟᱲ ᱡᱟᱹᱛ ᱫᱚ ᱚᱱᱠᱟ ᱱᱮᱥᱱᱟᱞ ᱞᱮᱵᱮᱞ ᱨᱮ ᱚᱱᱠᱟ ᱠᱷᱮᱞᱟ ᱦᱚᱲ ᱵᱟᱹᱱᱩᱜ ᱠᱟᱜ ᱠᱚ ᱛᱟᱵᱚᱱᱟ᱾ ᱱᱤᱛᱚᱜ ᱚᱠᱟ ᱠᱚ ᱩᱰᱩᱝ ᱠᱟᱱ, ᱡᱮᱢᱚᱱ ᱩᱱᱠᱩ ᱟᱠᱚᱣᱟᱜ ᱠᱮᱨᱤᱭᱟᱨ ᱚᱱᱟ ᱠᱚ ᱵᱮᱱᱟᱣ ᱛᱟᱠᱚ, ᱩᱱᱠᱩ ᱠᱚ ᱧᱮᱞᱛᱮ ᱟᱨᱦᱚᱸ ᱡᱩᱣᱟᱹᱱ ᱠᱚᱲᱟ ᱠᱩᱲᱤ ᱠᱚ ᱡᱮᱢᱚᱱ ᱠᱚ ᱞᱟᱦᱟ ᱥᱮᱫ ᱠᱚ ᱪᱟᱞᱟᱜ᱾ ᱛᱚᱵᱮ ᱵᱟᱹᱲᱛᱤ ᱡᱟᱹᱥᱛᱤ ᱵᱟᱹᱧ ᱢᱮᱱ ᱛᱟᱵᱚᱱᱟ, ᱛᱚ ᱱᱤᱭᱟᱹ ᱢᱮᱱ ᱞᱟᱹᱜᱤᱫ ᱤᱧ ᱱᱤᱭᱟᱹ ᱵᱩᱫᱷᱨᱟᱢ ᱚᱲᱟᱜ ᱤᱧ ᱦᱮᱡ ᱞᱮᱱᱟ᱾ ᱛᱚ ᱩᱱᱠᱩ ᱥᱟᱶᱛᱮ ᱧᱟᱯᱟᱢ ᱠᱟᱛᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱨ ᱟᱯᱮ ᱪᱮᱫ ᱞᱮᱠᱟ ᱯᱮ ᱟᱹᱭᱠᱟᱹᱣ ᱠᱮᱫᱟ? ᱟᱞᱮ ᱦᱚᱸ ᱵᱮᱥ ᱜᱮᱞᱮ ᱟᱹᱭᱠᱟᱹᱣ ᱠᱮᱫᱟ᱾ ᱟᱵᱮᱱ ᱵᱮᱱ ᱦᱮᱡ ᱮᱱ ᱛᱮ᱾ And the first position goes to Buddhiram Soren. Buddhiram Soren from Udalguri. And he has completed the race at 11.6 second. Buddhiram Soren from Udalguri. 6:26 p.m. 6 second.